ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮ ᱛᱟᱵᱚᱱᱟ᱾ ᱟᱨ ᱛᱤᱦᱤᱧ ᱱᱚᱣᱟ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱥᱩᱯᱟᱨ ᱥᱴᱟᱨ ᱠᱮ ᱵᱟᱨᱮ ᱛᱮᱵᱚᱱ ᱠᱟᱛᱷᱟᱭᱟ, ᱡᱟᱦᱟᱸᱭᱟᱜ ᱧᱩᱛᱩᱢ ᱫᱚ ᱟᱯᱮ ᱥᱟᱭᱮᱫ ᱯᱮ ᱵᱟᱲᱟᱭ ᱜᱮᱭᱟ, ᱟᱨ ᱵᱟᱯᱮ ᱵᱟᱲᱟᱭ ᱠᱷᱟᱱ ᱱᱚᱣᱟ ᱵᱷᱤᱰᱤᱭᱳ ᱨᱮᱯᱮ ᱵᱟᱲᱟᱭᱟ᱾ ᱛᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱞᱟᱠᱷᱟᱱ ᱥᱚᱨᱮᱱ᱾ ᱟᱨ ᱞᱟᱠᱷᱟᱱ ᱥᱚᱨᱮᱱ ᱱᱤᱛᱚᱜ ᱤᱱᱟᱹᱜ ᱯᱷᱮᱢᱟᱥ ᱥᱩᱯᱟᱨ ᱥᱴᱟᱨ ᱦᱩᱭᱮᱱ ᱛᱟᱵᱚᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ᱾ ᱩᱱᱤᱭᱟᱜ ᱯᱷᱟᱥᱴ ᱯᱷᱤᱞᱢ ᱨᱮᱭᱟᱜ ᱵᱚᱱ ᱠᱟᱛᱷᱟᱭ ᱠᱷᱟᱡ ᱫᱚ ᱢᱤᱫᱴᱮᱡ ᱯᱷᱤᱞᱢ ᱩᱰᱩᱠ ᱞᱮᱫᱟ, ᱚᱱᱟ ᱯᱷᱤᱞᱢ ᱨᱮᱭᱟᱜ ᱧᱩᱛᱩᱢ ᱛᱟᱦᱮᱸ ᱠᱟᱱᱟ ᱟᱢᱤᱧ ᱫᱩᱞᱟᱹᱲ ᱢᱮ᱾ ᱛᱚ ᱚᱱᱟ ᱯᱷᱤᱞᱢ ᱥᱟᱭᱮᱫ ᱯᱮ ᱧᱮᱞ ᱠᱚᱛᱮ ᱠᱟᱜ ᱜᱮᱭᱟ, ᱟᱨ ᱵᱟᱯᱮ ᱧᱮᱞ ᱠᱟᱜ ᱠᱷᱟᱡ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱷᱚᱴᱟᱯᱷᱚᱴ ᱛᱮ ᱚᱱᱟ ᱯᱷᱤᱞᱢ ᱯᱮ ᱧᱮᱞ ᱛᱟᱵᱚᱱᱟ᱾ ᱟᱨᱦᱚᱸ ᱚᱱᱟ ᱛᱟᱭᱚᱢ ᱟᱨ ᱢᱤᱫᱴᱮᱡ ᱯᱷᱤᱞᱢ ᱩᱰᱩᱠ ᱞᱮᱫᱟ, ᱡᱟᱦᱟᱸ ᱫᱚ ᱦᱤᱴ ᱠᱷᱚᱱ ᱦᱤᱴ ᱯᱷᱤᱞᱢ ᱦᱩᱭᱮᱱ ᱛᱟᱭᱟ, ᱟᱨ ᱚᱱᱟ ᱯᱷᱤᱞᱢ ᱨᱮᱭᱟᱜ ᱧᱩᱛᱩᱢ ᱫᱚ ᱛᱟᱦᱮᱸ ᱠᱟᱱᱟ ᱥᱟᱹᱜᱟᱹᱭ᱾ ᱟᱯᱮ ᱯᱮ ᱵᱟᱲᱟᱭ ᱜᱮᱭᱟ ᱥᱟᱹᱜᱟᱹᱭ, ᱟᱜᱟᱨ ᱵᱟᱯᱮ ᱧᱮᱞ ᱠᱟᱜ ᱢᱮᱱᱠᱷᱟᱱ ᱫᱚ ᱥᱟᱹᱜᱟᱹᱭ ᱯᱮ ᱧᱮᱞ ᱛᱟᱵᱚᱱ ᱯᱮ᱾ ᱞᱮᱠᱤᱱ ᱱᱤᱛ ᱦᱚᱸ ᱵᱷᱚᱨᱚᱥᱟ ᱢᱮᱱᱟᱜᱼᱟ ᱠᱤ 98% ᱦᱚᱲ ᱱᱚᱣᱟ ᱥᱟᱹᱜᱟᱹᱭ ᱢᱩᱵᱷᱤ ᱭᱟ ᱛᱚ ᱟᱢᱤᱧ ᱫᱩᱞᱟᱹᱲ ᱢᱮ ᱚᱱᱟ ᱠᱚ ᱧᱮᱞ ᱪᱩᱠᱟᱹᱣ ᱠᱟᱜ ᱜᱮᱭᱟ᱾ ᱛᱚ ᱫᱮᱞᱟ ᱵᱚᱱ ᱠᱟᱛᱷᱟᱭᱟ ᱠᱤ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸᱭ ᱞᱟᱠᱷᱟᱱ ᱥᱚᱨᱮᱱ, ᱟᱵᱚᱨᱮᱱ ᱥᱟᱱᱛᱷᱟᱞᱤ ᱥᱩᱯᱟᱨ ᱥᱴᱟᱨ, ᱩᱱᱤ ᱫᱚ ᱚᱠᱟᱴᱟᱜ ᱰᱤᱥᱴᱨᱤᱠᱴ ᱨᱮᱱ ᱠᱟᱱᱟᱭ᱾ ᱛᱚ ᱱᱚᱣᱟ ᱫᱚ ᱢᱤᱫᱴᱮᱡ ᱵᱮᱥᱤᱠ ᱱᱚᱞᱮᱡᱽ ᱠᱟᱱᱟ, ᱟᱨ ᱩᱱᱤ ᱫᱚ ᱡᱷᱟᱲᱠᱷᱚᱸᱰ ᱨᱮᱱᱟᱜ ᱵᱳᱠᱟᱨᱳ ᱡᱮᱞᱟ ᱨᱮᱱ ᱠᱟᱱᱟᱭ ᱩᱱᱤ ᱫᱚ, ᱟᱨ ᱵᱳᱠᱟᱨᱳ ᱥᱴᱤᱞ ᱥᱤᱴᱤ ᱨᱮ ᱩᱱᱤ ᱫᱚᱭ ᱛᱟᱦᱮᱱᱟ᱾ ᱱᱚᱣᱟ ᱠᱷᱚᱱ ᱡᱟᱫᱟ ᱰᱤᱯ ᱨᱮᱫᱚ ᱵᱟᱹᱧ ᱞᱟᱹᱭ ᱫᱟᱲᱮᱭᱟᱯᱮᱭᱟ, ᱪᱮᱫᱟᱜ ᱥᱮ ᱜᱟᱭᱤᱰᱞᱟᱭᱤᱱ ᱠᱮ ᱠᱷᱤᱞᱟᱯ ᱢᱮᱱᱟᱜᱼᱟ᱾ ᱟᱨ ᱚᱱᱟ ᱫᱚ ᱵᱟᱹᱠᱤ ᱡᱟᱦᱟᱸ ᱛᱤᱥ ᱟᱡ ᱥᱟᱶ ᱤᱱᱴᱟᱨᱵᱷᱤᱭᱩ ᱦᱟᱛᱟᱣᱟ, ᱩᱱ ᱦᱤᱞᱳᱜ ᱜᱮ ᱦᱟᱸᱜ ᱵᱚᱱ ᱠᱩᱞᱤᱭᱮᱭᱟ ᱚᱠᱟ ᱨᱮᱱ ᱠᱟᱱᱟᱭ ᱵᱟᱝ ᱠᱟᱱᱟᱭ ᱚᱱᱟ ᱫᱚ᱾ ᱛᱚ ᱥᱟᱱᱟᱢ ᱠᱷᱚᱱ ᱵᱟᱛ ᱦᱩᱭᱩᱜ ᱠᱟᱱᱟ ᱠᱤ ᱞᱟᱠᱷᱟᱱ ᱥᱚᱨᱮᱱ ᱫᱚ ᱥᱟᱱᱛᱷᱟᱞᱤ ᱨᱮ ᱡᱟᱦᱟᱸ ᱞᱮᱠᱟ ᱦᱤᱱᱫᱤ ᱨᱮ ᱥᱟᱦᱨᱩᱠᱷ ᱠᱷᱟᱱ ᱭᱟᱱᱤ ᱠᱤᱝ ᱠᱷᱟᱱ ᱠᱚ ᱢᱮᱛᱟᱭᱟ, ᱚᱱᱠᱟ ᱜᱮ ᱱᱚᱰᱮ ᱠᱤᱝ ᱥᱚᱨᱮᱱ, ᱞᱟᱠᱷᱟᱱ ᱥᱚᱨᱮᱱ ᱵᱚᱱ ᱢᱮᱱ ᱫᱟᱲᱮᱭᱟᱭᱟ᱾ ᱪᱮᱫᱟᱜ ᱥᱮ ᱱᱩᱭ ᱦᱟᱨ ᱛᱟᱨᱟ ᱨᱮᱭᱟᱜ ᱜᱟᱱᱟ ᱨᱮ ᱤᱱᱟᱹᱜ ᱵᱮᱥ ᱮ ᱮᱠᱴᱤᱝ ᱫᱟᱲᱮᱭᱟᱜ ᱛᱟᱵᱚᱱᱟ, ᱤᱱᱟᱹᱜ ᱵᱮᱥ ᱮ ᱮᱠᱴᱤᱝ ᱫᱟᱲᱮᱭᱟᱜ ᱛᱟᱵᱚᱱᱟ ᱠᱤ ᱢᱮᱱ ᱪᱮᱫ ᱵᱚᱱ ᱢᱮᱱ ᱠᱮᱭᱟ, ᱢᱚᱛᱞᱚᱵ ᱪᱮᱫ ᱮᱢ ᱢᱮᱱᱟ᱾ ᱧᱮᱞ ᱫᱟᱲᱮᱭᱟᱜ ᱯᱮ ᱡᱟᱦᱟᱸ ᱞᱮᱠᱟᱱᱟᱜ ᱥᱮᱰ ᱵᱷᱤᱰᱤᱭᱳ ᱨᱮᱜᱮ, ᱨᱳᱢᱟᱱᱴᱤᱠ ᱵᱷᱤᱰᱤᱭᱳ ᱨᱮᱜᱮ, ᱰᱟᱱᱥ ᱵᱷᱤᱰᱤᱭᱳ ᱨᱮᱜᱮ, ᱪᱟᱦᱮ ᱩᱱᱤᱭᱟᱜ ᱢᱩᱵᱷᱤ ᱛᱟᱦᱮᱱ, ᱩᱱᱤᱭᱟᱜ ᱮᱞᱵᱟᱢ ᱛᱟᱦᱮᱱ, ᱪᱟᱦᱮ ᱡᱟᱦᱟᱸ ᱞᱮᱠᱟᱱ ᱮᱞᱵᱟᱢ ᱜᱮ ᱛᱟᱦᱮᱱ, ᱩᱱᱤᱭᱟᱜ ᱚᱱᱟᱨᱮ ᱮᱠᱴᱤᱝ ᱛᱟᱦᱮᱱ ᱠᱟᱱ ᱛᱟᱭᱟ, ᱵᱚᱦᱚᱛ ᱵᱮᱦᱛᱨᱤᱱ ᱮᱠᱴᱤᱝ ᱛᱟᱦᱮᱱ ᱠᱟᱱ ᱛᱟᱭᱟ᱾ ᱟᱨ ᱢᱤᱫᱴᱮᱡ ᱥᱨᱳᱛ ᱛᱮ ᱯᱟᱛᱟ ᱪᱟᱞᱟᱣ ᱠᱟᱱᱟ ᱠᱤ ᱡᱟᱦᱟᱸ ᱩᱱᱤ ᱨᱮᱱ ᱠᱳᱨᱤᱭᱳᱜᱨᱟᱯᱷᱟᱨ ᱠᱚ ᱦᱩᱭᱩᱜ ᱠᱟᱱᱟ, ᱩᱱᱠᱩ ᱟᱹᱰᱤ ᱠᱚᱢ ᱢᱮᱦᱱᱚᱛ ᱦᱩᱭᱩᱜ ᱠᱟᱱ ᱛᱟᱠᱚᱣᱟ ᱩᱱᱤ ᱯᱨᱚᱛᱤ ᱨᱮ᱾ ᱟᱯᱮ ᱯᱮ ᱵᱟᱲᱟᱭ ᱜᱮᱭᱟ ᱠᱤ ᱥᱟᱱᱟᱢ ᱠᱷᱚᱱ ᱰᱟᱱᱥ, ᱢᱚᱛᱞᱚᱵ ᱰᱟᱱᱥ ᱚᱠᱟ ᱞᱮᱠᱟ ᱠᱚ ᱥᱟᱡᱟᱣ ᱵᱟᱠᱚ ᱥᱟᱡᱟᱣ, ᱚᱱᱟ ᱞᱟᱹᱜᱤᱫ ᱫᱚ ᱢᱤᱫᱴᱮᱡ ᱠᱳᱨᱤᱭᱳᱜᱨᱟᱯᱷᱟᱨ ᱨᱮᱱᱟᱜ ᱡᱚᱨᱩᱨᱚᱛ ᱯᱟᱲᱟᱜ ᱠᱟᱱᱟ᱾ ᱟᱨ ᱡᱟᱵ ᱞᱟᱠᱷᱟᱱ ᱫᱟ, ᱭᱟᱱᱤ ᱞᱟᱠᱷᱟᱱ ᱥᱚᱨᱮᱱ, ᱛᱚ ᱞᱟᱠᱷᱟᱱ ᱫᱟᱣᱟᱜ ᱡᱟᱵ ᱵᱷᱤ ᱠᱳᱭ ᱵᱷᱤᱰᱤᱭᱳ ᱥᱩᱴ ᱦᱩᱭᱩᱜ ᱠᱟᱱᱟ, ᱛᱚ ᱩᱱᱠᱩ ᱨᱮᱱ ᱡᱟᱦᱟᱸᱭ ᱠᱳᱨᱤᱭᱳᱜᱨᱟᱯᱷᱟᱨ ᱠᱚ ᱛᱟᱦᱮᱱ ᱠᱟᱱᱟ, ᱩᱱᱠᱩ ᱠᱚ ᱢᱮᱱ ᱵᱟᱲᱟ ᱟᱠᱟᱫᱼᱟ ᱠᱤ ᱟᱹᱰᱤ ᱠᱚᱢ ᱱᱩᱭ ᱫᱚ ᱞᱟᱹᱭ ᱪᱮᱫ ᱦᱩᱭᱩᱜ ᱠᱟᱱᱟ ᱠᱤ ᱱᱚᱝᱠᱟ ᱢᱤᱫ ᱫᱷᱟᱣ ᱠᱚ ᱞᱟᱹᱭ ᱠᱟᱱᱟ, ᱚᱱᱟ ᱯᱮᱴᱟᱨᱱ ᱟᱹᱰᱤ ᱡᱚᱞᱫᱤ ᱯᱷᱚᱞᱳ ᱫᱟᱲᱮᱭᱟᱜᱼᱟᱭ᱾ ᱵᱟᱥ ᱱᱚᱣᱟ ᱠᱚ ᱧᱮᱞ ᱠᱟᱛᱮ ᱜᱮ ᱞᱟᱠᱷᱟᱱ ᱥᱚᱨᱮᱱ ᱫᱚ ᱢᱤᱫᱴᱮᱡ ᱟᱹᱰᱤ ᱵᱮᱥ ᱮᱠᱴᱚᱨ ᱢᱮᱱᱛᱮ, ᱭᱟᱱᱤ ᱥᱩᱯᱟᱨ ᱥᱴᱟᱨ ᱵᱚᱱ ᱢᱚᱱᱮ, ᱟᱵᱚ ᱡᱚᱛᱚ ᱵᱚᱱ ᱵᱟᱲᱟᱭᱟ ᱠᱤ ᱥᱩᱯᱟᱨ ᱥᱴᱟᱨ ᱠᱟᱱ ᱛᱟᱵᱚᱱᱟ ᱩᱱᱤ ᱫᱚ᱾ ᱟᱨ ᱡᱟᱦᱟᱸ ᱛᱤᱱᱟᱹᱜ ᱜᱮ ᱱᱤᱛ ᱦᱟᱹᱵᱤᱡ ᱟᱞᱵᱟᱢ ᱮ ᱩᱰᱩᱠ ᱠᱟᱜᱼᱟ, ᱪᱟᱦᱮ ᱚᱱᱟ ᱫᱚ ᱫᱩᱢᱠᱟ ᱯᱮᱴᱟᱨᱱ ᱥᱮᱫ ᱠᱷᱚᱱ ᱢᱮᱱᱟᱜᱼᱟ, ᱪᱟᱦᱮ ᱵᱚᱱ ᱞᱟᱦᱟ ᱦᱟᱱᱛᱮ ᱵᱳᱠᱟᱨᱳ ᱥᱮᱫ ᱠᱷᱚᱱ ᱫᱚ ᱟᱞᱟᱜᱽ ᱧᱚᱜ ᱜᱟᱱᱟ ᱩᱰᱩᱠᱚᱜ ᱠᱟᱱᱟ, ᱟᱨ ᱫᱩᱢᱠᱟ ᱯᱮᱴᱟᱨᱱ ᱥᱮᱫ ᱠᱷᱚᱱ ᱡᱮ ᱜᱟᱱᱟ ᱩᱰᱩᱠᱚᱜ ᱠᱟᱱᱟ, ᱚᱱᱟ ᱫᱚ ᱠᱩᱪ ᱟᱞᱟᱜᱽ ᱴᱟᱭᱤᱯ ᱨᱮᱭᱟᱜ ᱢᱮᱱᱟᱜᱼᱟ᱾ ᱡᱟᱦᱟᱸ ᱨᱮᱱ ᱵᱮᱥ ᱵᱮᱥ ᱚᱱᱛᱮ ᱠᱷᱚᱱ ᱦᱚᱸ ᱜᱟᱱᱟ ᱠᱚ ᱩᱰᱩᱠᱮᱫ ᱛᱟᱵᱚᱱᱟ, ᱡᱟᱦᱟᱸ ᱫᱚ ᱨᱟᱢᱮᱥᱣᱚᱨ ᱯᱨᱚᱰᱟᱠᱥᱚᱱ ᱦᱩᱭᱱᱟ, ᱴᱩᱰᱩ ᱠᱨᱤᱭᱮᱥᱚᱱ ᱦᱩᱭᱱᱟ, ᱟᱨ ᱢᱤᱫᱴᱮᱡ ᱫᱤᱱᱮᱥ ᱴᱩᱰᱩ ᱥᱟᱱᱛᱷᱟᱞᱤ ᱴᱤᱵᱷᱤ, ᱱᱚᱝᱠᱟ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱱᱚᱣᱟ ᱠᱚᱨᱮ ᱵᱮᱥ ᱵᱮᱥ ᱜᱟᱱᱟ ᱢᱮᱱᱟᱜᱼᱟ, ᱵᱳᱨᱤᱭᱳ ᱵᱚᱭᱮᱥ, ᱱᱚᱝᱠᱟ ᱱᱚᱝᱠᱟ ᱪᱮᱱᱮᱞ ᱢᱮᱱᱟᱜᱼᱟ᱾ ᱡᱚᱛᱚ ᱪᱟᱞᱟᱣ ᱠᱟᱛᱮ ᱪᱟᱞᱟᱣ ᱥᱟᱵᱥᱠᱨᱟᱭᱤᱵ ᱯᱮ, ᱞᱤᱝᱠ ᱨᱮ ᱯᱩᱨᱟᱹ ᱰᱤᱥᱠᱨᱤᱯᱥᱚᱱ ᱢᱮᱱᱟᱜᱼᱟ ᱡᱚᱛᱚ ᱪᱮᱱᱮᱞ ᱨᱮᱱᱟᱜ, ᱪᱟᱞᱟᱣ ᱠᱟᱛᱮ ᱥᱟᱵᱥᱠᱨᱟᱭᱤᱵ ᱯᱮ᱾ ᱟᱨ ᱛᱤᱱᱟᱹᱜ ᱜᱮ ᱥᱟᱱᱛᱷᱟᱞᱤ ᱨᱮ ᱵᱷᱤᱰᱤᱭᱳ ᱩᱰᱩᱠᱚᱜ ᱠᱟᱱᱟ, ᱡᱚᱛᱚ ᱵᱷᱤᱰᱤᱭᱳ ᱡᱟᱫᱟ ᱠᱷᱚᱱ ᱡᱟᱫᱟ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱟᱨ ᱚᱱᱟ ᱵᱷᱤᱰᱤᱭᱳ ᱨᱮᱭᱟᱜ ᱡᱟᱫᱟ ᱠᱷᱚᱱ ᱡᱟᱫᱟ ᱨᱤᱪ ᱮᱢᱟᱣ ᱛᱟᱵᱚᱱ ᱯᱮ, ᱛᱟᱠᱤ ᱟᱫᱟᱨ ᱞᱮᱝᱜᱩᱭᱮᱡᱽ ᱨᱮᱭᱟᱜ ᱜᱟᱱᱟ ᱞᱮᱠᱟᱜᱮ ᱟᱵᱚᱣᱟᱜ ᱦᱚᱸ ᱱᱚᱣᱟ ᱯᱩᱨᱟᱹ ᱠᱮ ᱯᱩᱨᱟᱹ, ᱢᱚᱛᱞᱚᱵ ᱪᱤᱠᱟ, ᱨᱤᱪ ᱯᱚᱦᱚᱸᱪᱟᱜ ᱢᱟ ᱟᱨ ᱢᱤᱞᱤᱭᱚᱱ ᱢᱤᱞᱤᱭᱚᱱ ᱨᱮ ᱵᱷᱤᱭᱩᱡᱽ ᱦᱤᱡᱩᱜ ᱢᱟ᱾ ᱮᱭᱥᱮ ᱛᱚ ᱱᱤᱛᱚᱜ ᱢᱤᱞᱤᱭᱚᱱ ᱨᱮ ᱵᱷᱤᱭᱩᱡᱽ ᱦᱤᱡᱩᱜ ᱠᱚ ᱫᱷᱩᱨᱟᱹᱣ ᱮᱱᱟ, ᱞᱮᱠᱤᱱ ᱤᱱᱟᱹᱜ ᱛᱮᱫᱚ ᱵᱟᱝ, ᱠᱚᱢ ᱥᱮ ᱠᱚᱢ 50-60 ᱢᱤᱞᱤᱭᱚᱱ ᱨᱮᱭᱟᱜ ᱵᱚᱱ ᱴᱟᱨᱜᱮᱴ ᱵᱚᱱ ᱫᱚᱦᱚᱭ ᱢᱟ ᱟᱵᱚ ᱡᱚᱛᱚ ᱥᱟᱱᱛᱟᱲ᱾ ᱡᱮᱭᱥᱮ ᱯᱮ ᱵᱟᱲᱟᱭ ᱜᱮᱭᱟ, ᱥᱟᱹᱜᱟᱹᱭ ᱫᱚ ᱟᱵᱚ ᱱᱚᱣᱟ ᱡᱷᱟᱲᱠᱷᱚᱸᱰ ᱨᱮᱫᱚ ᱵᱟᱝ, ᱯᱚᱥᱪᱤᱢ ᱵᱟᱝᱜᱟᱞ ᱨᱮ, ᱱᱮᱯᱟᱞ ᱨᱮ, ᱭᱟ ᱛᱚ ᱟᱥᱟᱢ ᱨᱮᱦᱚᱸ ᱱᱚᱣᱟ ᱟᱹᱰᱤ ᱡᱟᱹᱥᱛᱤ ᱱᱚᱣᱟ ᱢᱩᱵᱷᱤ ᱪᱟᱞᱟᱣ ᱮᱱᱟ᱾ ᱛᱚ ᱪᱤᱠᱟ ᱫᱚ ᱪᱟᱞᱟᱣ ᱮᱱᱟ? ᱪᱮᱫᱟᱜ ᱥᱮ ᱱᱚᱣᱟ ᱢᱩᱵᱷᱤ ᱦᱚᱸ ᱛᱟᱦᱮᱸ ᱠᱟᱱᱟ, ᱯᱞᱟᱥ ᱨᱮ ᱱᱚᱣᱟ ᱢᱩᱵᱷᱤ ᱨᱮ ᱢᱚᱛᱞᱚᱵ ᱚᱱᱠᱟ ᱜᱮ ᱠᱩᱪ ᱠᱨᱤᱭᱮᱥᱚᱱ ᱦᱩᱭ ᱠᱟᱱᱟ, ᱟᱯᱮ ᱯᱮ ᱧᱮᱞ ᱫᱟᱲᱮᱭᱟᱜᱼᱟ ᱱᱚᱣᱟ ᱨᱮ ᱠᱩᱪ ᱱᱚᱣᱟ ᱞᱮᱠᱟᱱᱟᱜ ᱥᱤᱱ ᱛᱟᱦᱮᱸ ᱠᱟᱱᱟ, ᱨᱳᱢᱟᱱᱴᱤᱠ, ᱦᱟᱨ ᱪᱤᱡᱽ ᱛᱮ ᱵᱷᱚᱨᱯᱩᱨ ᱥᱤᱱ ᱢᱮᱱᱟᱜᱼᱟ᱾ ᱛᱚ ᱛᱤᱦᱤᱧ ᱵᱚᱱ ᱵᱟᱲᱟᱭ ᱠᱮᱫᱟ ᱞᱟᱠᱷᱟᱱ ᱫᱟ ᱵᱟᱨᱮᱛᱮ, ᱠᱤ ᱞᱟᱠᱷᱟᱱ ᱫᱟ ᱚᱠᱟᱴᱟᱜ ᱮᱞᱵᱟᱢ ᱠᱟᱱ ᱛᱟᱭᱟ ᱯᱷᱟᱨᱥᱴ᱾ ᱛᱚ ᱯᱷᱟᱨᱥᱴ ᱮᱞᱵᱟᱢ ᱫᱚ ᱟᱜᱟᱨ ᱱᱚᱣᱟ ᱰᱩᱢᱠᱟ ᱯᱮᱴᱟᱨᱱ ᱨᱮ ᱵᱚᱱ ᱠᱟᱛᱷᱟᱭ ᱠᱷᱟᱱ ᱢᱟᱛᱚ ᱟᱢᱤᱧ ᱥᱤᱵᱤᱞᱟᱢᱟ ᱜᱟᱛᱮ, ᱚᱱᱠᱟ ᱢᱤᱫᱴᱮᱡ ᱛᱟᱦᱮᱸ ᱠᱟᱱᱟ᱾ ᱟᱨ ᱞᱟᱥᱴ ᱭᱟᱱᱤ ᱛᱤᱦᱤᱧ ᱢᱤᱫᱴᱮᱡ ᱥᱮᱛᱟᱜ ᱜᱟᱱ ᱳᱭ 7-8 ᱵᱟᱡᱮ ᱢᱤᱫᱴᱮᱡ ᱵᱷᱤᱰᱤᱭᱳ ᱠᱚ ᱟᱯᱞᱳᱰ ᱠᱟᱜᱼᱟ, ᱡᱟᱦᱟᱸ ᱫᱚ ᱨᱟᱢᱮᱥᱣᱚᱨ ᱯᱨᱚᱰᱟᱠᱥᱚᱱ ᱨᱮ ᱠᱟᱱᱟ᱾ ᱟᱨ ᱚᱱᱟ ᱦᱚᱸ ᱱᱚᱣᱟ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ᱾ ᱢᱟ ᱮᱱᱠᱷᱟᱱ ᱱᱤᱱᱟᱹᱜ ᱜᱮ ᱛᱤᱦᱤᱧ ᱫᱚ, ᱡᱚᱦᱟᱨ᱾